ᱞᱟᱹᱥᱤ ᱧᱩᱭᱮᱫᱟ᱾ ᱟᱹᱰᱤ ᱪᱮᱦᱨᱟᱭ ᱧᱮᱞ ᱵᱟᱲᱟᱭᱮᱫᱟ᱾ ᱟᱪᱪᱷᱟ, ᱦᱮᱸ, ᱵᱤᱴᱤ ᱧᱮᱞ ᱧᱟᱢ᱾ ᱥᱟᱭᱤᱰ ᱦᱚ ᱡᱟᱣ᱾ ᱵᱤᱴᱤ ᱫᱚ ᱞᱟᱹᱥᱤ ᱧᱩᱭᱮᱫᱟ, ᱟᱹᱰᱤ ᱢᱚᱡᱽ ᱫᱩᱲᱩᱵ ᱠᱟᱛᱮ᱾ हाँ, पियो, पियो, दूधू जैसा पियो। हाँ, पियो, लो। इतना ही गुस्सा, इतना ही गुस्सा। पियो बिट्टी, पियो, पियो, पियो। पियो, पियो। लो, पियो। हाँ, पियो। मत निकालो। लो, लो, लो। पियो, लो। अरे, दूध का है। दूध का है। ᱠᱷᱟᱛᱚᱢ ᱠᱤ? ᱱᱟᱦᱤ᱾ ᱞᱟᱹᱥᱤ ᱧᱩᱭᱮᱫ ᱛᱟᱞᱮᱭᱟ ᱵᱤᱴᱤ ᱫᱚ᱾ ᱮ, ᱟᱞᱚᱢ ᱩᱰᱩᱠᱟ᱾ ᱠᱟᱭᱥᱮ ᱯᱤᱭᱮᱜᱤ? ᱵᱟᱭ ᱵᱟᱲᱟᱭ ᱠᱷᱟᱱ ᱞᱟᱹᱥᱤ ᱞᱮ ᱧᱩ ᱠᱮᱫᱟ ᱡᱚᱛᱚ ᱦᱚᱲ᱾ ᱢᱟᱭᱟ, ᱚᱨ ᱩᱰᱩᱠᱮᱫ ᱠᱟᱱ ᱫᱚ᱾ ᱠᱟᱭᱥᱮ ᱯᱤᱭᱮᱜᱤ ᱵᱟᱛᱟᱣ? ᱱᱩᱭ ᱢᱟ ᱚᱱᱮ ᱚᱱᱠᱟ ᱧᱩᱭ ᱢᱮᱱᱮᱫ ᱠᱟᱱ᱾ ᱫᱚᱫᱚ ᱯᱤᱞᱟᱭᱮᱸᱜᱮ ᱦᱟᱢ᱾ ᱮᱨᱮ, ᱞᱚ, ᱞᱚ᱾ दो, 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 तुम नहीं जानते। दो, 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 गिराती है। दो, भैया पिएगा, भैया, भैया पिएगा, दो। लो। पियो, पियो। पियो। हाँ? तुम पियो, ᱵᱤᱴᱤ ᱵᱟᱭ ᱧᱩ ᱫᱟᱲᱮᱭᱟᱜ ᱠᱟᱱᱟ᱾ ᱵᱤᱴᱤ बढ़िया से नहीं पी रही है। ᱪᱚᱞᱚ, ᱜᱟᱹᱰᱤ ᱦᱮᱡ ᱮᱱᱟ᱾ ᱫᱟᱭᱟ ᱜᱮ ᱴᱨᱮᱱ ᱫᱚ ᱠᱮᱱᱥᱮᱞ ᱜᱮᱭᱟ ᱛᱤᱦᱤᱧ ᱫᱚ᱾ भैया पीने दो बेटी, तुम नहीं पी सक रही है। ᱛᱚ ᱜᱟᱛᱮ ᱠᱚ, ᱱᱤᱛᱚᱜ ᱟᱞᱮ ᱴᱨᱮᱱ ᱠᱮᱱᱥᱮᱞ ᱜᱮᱭᱟ, ᱟᱫᱚ ᱚᱱᱟᱛᱮ ᱪᱮᱫ ᱛᱮᱞᱮ ᱪᱟᱞᱟᱜᱼᱟ? ᱟᱹᱰᱤ ᱥᱤᱛᱩᱝ ᱠᱟᱱᱟ, ᱵᱤᱴᱤ ᱫᱚ ᱫᱟᱬᱟ ᱵᱟᱲᱟᱭ ᱠᱟᱱ ᱛᱟᱞᱮᱭᱟ᱾ ᱟᱨ ᱚᱱᱟᱛᱮ ᱜᱟᱹᱰᱤ ᱵᱟᱞᱟ ᱞᱮ ᱯᱷᱳᱱ ᱟᱫᱮᱭᱟ᱾ ᱱᱤᱛᱚᱜ ᱫᱚ ᱜᱟᱹᱰᱤ ᱫᱟᱞᱮ ᱥᱚᱢᱚ ᱚᱯᱥᱚᱱ ᱜᱮ ᱵᱟᱹᱱᱩᱜᱼᱟ, ᱵᱟᱥ ᱛᱮᱞᱮ ᱪᱟᱞᱟᱣ ᱠᱚᱜᱼᱟ᱾ ᱚᱱᱟ ᱟᱹᱰᱤ ᱞᱚᱞᱚ ᱠᱟᱱᱟ, ᱟᱹᱰᱤ ᱥᱤᱛᱩᱝ ᱠᱟᱱᱟ ᱜᱤᱫᱽᱨᱟᱹ ᱥᱚᱸᱜᱮ ᱫᱚ, ᱚᱱᱟ ᱤᱭᱟᱹᱛᱮ᱾ ᱟᱨ ᱵᱤᱴᱤ ᱫᱚ ᱯᱩᱨᱟᱹ ᱯᱟᱨᱮᱥᱟᱱ ᱪᱟᱵᱟᱭᱮᱫᱤᱧ ᱠᱟᱱᱟ, ᱚᱱᱟ ᱱᱟᱣᱟᱭ ᱪᱤᱠᱟᱹᱭ ᱠᱟᱱᱟ᱾ ᱟᱫᱚ ᱚᱱᱟᱛᱮ ᱜᱟᱹᱰᱤ ᱵᱟᱞᱟ ᱞᱮ ᱨᱤᱡᱟᱨᱵᱷ ᱫᱟᱞᱮ, ᱱᱤᱛᱚᱜ ᱫᱚ ᱜᱟᱹᱰᱤ ᱛᱮᱞᱮ ᱪᱟᱞᱟᱜᱼᱟ᱾ ᱴᱨᱮᱱ ᱛᱮ ᱢᱚᱡᱽ ᱜᱮᱞᱮ ᱪᱟᱞᱟᱣ ᱠᱚᱜᱼᱟ᱾ ᱱᱚᱣᱟ ᱥᱤᱛᱩᱝ ᱨᱮ ᱫᱚ ᱴᱨᱮᱱ ᱛᱮ ᱟᱹᱰᱤ ᱢᱚᱡᱽ ᱫᱩᱢᱠᱟ ᱦᱟᱹᱵᱤᱡ ᱞᱮ ᱪᱟᱞᱟᱣ ᱠᱚᱜᱼᱟ, ᱚᱲᱟᱜ, ᱮᱸᱰᱮ ᱠᱷᱚᱡ ᱚᱲᱟᱜ ᱛᱮ ᱵᱟᱥ ᱛᱮ, ᱚᱸᱰᱮ ᱠᱷᱚᱡ ᱫᱚ ᱡᱟᱦᱟᱸ ᱞᱮᱠᱟ ᱛᱮᱞᱮ ᱪᱟᱞᱟᱣ ᱠᱚᱜᱼᱟ᱾ ᱟᱫᱚ ᱪᱮᱫ ᱮᱢ ᱢᱮᱱᱟ, ᱯᱚᱭᱥᱟ ᱵᱟᱧᱪᱟᱣ ᱞᱮ ᱢᱮᱱᱮᱫ ᱠᱟᱱ ᱛᱟᱦᱮᱱᱟ ᱥᱮ ᱪᱮᱫ ᱞᱮ ᱢᱮᱱᱮᱫ ᱠᱟᱱ ᱛᱟᱦᱮᱱᱟ, ᱱᱤᱛᱚᱜ ᱫᱚ ᱜᱟᱹᱰᱤ ᱞᱮ ᱵᱟᱲᱟᱭᱮᱫ ᱠᱟᱱᱟ, ᱜᱟᱹᱰᱤ ᱛᱮᱞᱮ ᱨᱤᱡᱟᱨᱵᱷ ᱠᱮᱫᱟ, ᱦᱤᱡᱩᱜ ᱠᱟᱱ ᱛᱟᱞᱮᱭᱟ ᱱᱟᱦᱟᱜ᱾ ᱟᱨ ᱛᱮᱦᱮᱧ ᱫᱚ ᱢᱟᱰᱣᱟ ᱠᱟᱱᱟ ᱟᱞᱮ ᱚᱲᱟᱜ ᱨᱮ, ᱚᱱᱟᱛᱮ ᱪᱟᱞᱟᱜ ᱠᱟᱱᱟᱞᱮ, ᱤᱧ ᱵᱚᱭᱦᱟ ᱠᱩᱲᱤᱭᱟᱜ ᱢᱟᱰᱣᱟ ᱦᱩᱭᱩᱜ ᱠᱟᱱᱟ᱾ ᱟᱫᱚ ᱱᱤᱛᱚᱜ ᱟᱨ ᱟᱹᱰᱤ ᱜᱟᱨᱢᱤ ᱠᱟᱱᱟ, ᱤᱧ ᱫᱚ ᱪᱮᱫ ᱠᱚ ᱢᱮᱱᱟ, ᱪᱮᱫ ᱞᱮᱠᱟᱧ ᱰᱟᱹᱵᱽᱨᱟᱹ ᱩᱰᱩᱠ ᱠᱟᱱᱟ, ᱢᱮᱫᱦᱟ ᱨᱮ ᱵᱟᱝ ᱫᱚ ᱠᱨᱤᱢᱤᱧ ᱡᱚᱜ ᱠᱟᱜ, ᱵᱟᱝ ᱫᱚ ᱯᱟᱣᱰᱟᱨ, ᱪᱮᱫ ᱦᱚᱸ ᱵᱟᱹᱧ ᱡᱚᱜ ᱠᱟᱜᱼᱟ᱾ ᱱᱤᱛᱚᱜ ᱵᱟᱹᱵᱩ᱾ ᱜᱤᱞᱟᱹᱥ ᱠᱚᱫᱚ ᱵᱟᱢ ᱵᱷᱚᱨᱟᱣ ᱫᱚ ᱵᱟᱝ? ᱜᱤᱞᱟᱹᱥ ᱢᱟ ᱵᱟᱹᱧ ᱵᱷᱚᱨᱟᱣ ᱞᱮᱫ᱾ ᱦᱟᱱᱛᱮ ᱠᱚ ᱟᱭ, ᱟᱭ ᱥᱩᱨᱩᱜ ᱟᱭ᱾ ᱪᱮᱫ ᱤᱧ ᱫᱚ? ᱦᱟᱸᱰᱮ, ᱦᱟᱸᱰᱮ ᱢᱤᱫᱴᱮᱡ ᱠᱷᱩᱱᱴᱤ, ᱚᱸᱰᱮ ᱟᱨᱦᱚᱸ ᱚᱸᱰᱮ ᱢᱤᱫᱴᱮᱡ ᱠᱷᱩᱱᱴᱤ, ᱦᱟᱝ? ᱚᱱᱟ ᱪᱩᱞᱦᱟᱹ ᱫᱚ? ᱟᱨ ᱚᱸᱰᱮ ᱫᱚ ᱵᱟᱨᱭᱟ᱾ ᱩᱱᱠᱩ ᱜᱤᱫᱽᱨᱟᱹ ᱯᱩᱱ ᱦᱚᱲ ᱛᱮ ᱚᱱᱟ ᱢᱟᱫ ᱠᱚ ᱟᱹᱜᱩ ᱠᱮᱫᱟ᱾ ᱱᱚᱝᱠᱟ, ᱱᱚᱝᱠᱟ, ᱱᱚᱝᱠᱟ᱾ ᱱᱚᱛᱮ ᱦᱚᱸ ᱱᱚᱝᱠᱟ, ᱱᱚᱝᱠᱟ, ᱱᱚᱝᱠᱟ᱾ ᱠᱟᱰᱮᱡ ᱛᱮ, ᱠᱟᱰᱮᱡ᱾ ᱵᱟ, ᱟᱫᱚ ᱞᱟᱲᱮᱡᱚᱜ ᱜᱮ, ᱤᱱᱠᱟ ᱢᱟ ᱟᱹᱰᱤ ᱜᱷᱟᱹᱲᱤᱡ ᱞᱟᱜᱟᱜ ᱛᱚᱵᱮ᱾ ᱨᱟᱲᱮᱡ ᱞᱟᱹᱜᱤᱫ ᱱᱚᱝᱠᱟ ᱟᱹᱰᱤ ᱜᱷᱟᱹᱲᱤᱡ ᱞᱟᱜᱟᱜ, ᱦᱟᱸᱰᱮ ᱡᱚᱫ ᱠᱷᱟᱹᱞᱤ ᱱᱚᱣᱟ᱾ ᱛᱤ ᱛᱮ ᱡᱚᱫ ᱤᱫᱤᱭᱟ᱾ ᱚᱱᱟ ᱤᱭᱟᱹ ᱴᱷᱤᱠ ᱠᱟᱛᱮ ᱱᱚᱝᱠᱟ ᱟᱹᱜᱩᱭᱟᱢ ᱦᱟᱝ, ᱟᱨ ᱢᱤᱫ ᱦᱚᱲ ᱠᱷᱟᱹᱞᱤ ᱱᱚᱝᱠᱟᱭ ᱞᱟᱴᱷᱟ ᱟᱹᱜᱩᱭᱟ ᱦᱟᱝ᱾ ᱚᱱᱠᱟ ᱫᱚ ᱟᱹᱰᱤ ᱜᱷᱟᱹᱲᱤᱡ ᱞᱟᱜᱟᱜᱼᱟ᱾ ᱦᱮᱸ᱾ ᱱᱚᱝᱠᱟ ᱢᱟ ᱟᱵᱟᱨ ᱡᱟᱹᱥᱛᱤ ᱜᱷᱟᱹᱲᱤᱡ ᱞᱟᱜᱟᱜ᱾ ᱦᱟᱹᱠᱩ ᱠᱚ ᱢᱟᱰᱣᱟ ᱥᱮ ᱛᱟᱵ ᱮᱱ ᱵᱟᱞᱮ ᱞᱟᱲᱮᱡ ᱜᱚᱫ ᱞᱮᱱ ᱥᱮ᱾ ᱠᱷᱟᱹᱞᱤ ᱞᱟᱹᱴᱩ ᱦᱚᱲ ᱢᱟ ᱟᱹᱰᱤ ᱠᱚᱢ ᱵᱟᱝ? ᱜᱤᱫᱽᱨᱟᱹ ᱜᱮ ᱪᱷᱟᱹᱣ᱾ ᱪᱮᱫ ᱫᱚᱠᱚ ᱠᱟᱹᱢᱤᱭᱮᱫ ᱠᱟᱱ ᱜᱮᱭᱟ, ᱢᱟᱫ ᱠᱚᱠᱚ ᱟᱹᱜᱩᱭᱮᱫᱟ᱾ ᱦᱮᱸ, ᱵᱟᱵᱮᱨ ᱠᱚᱠᱚ ᱟᱹᱜᱩᱭᱮᱫᱟ᱾ ᱟᱹᱰᱤ ᱨᱟᱹᱥᱠᱟᱹ᱾ ᱟᱨ ᱵᱟᱝ ᱠᱚ ᱞᱮᱠᱷᱟᱡ ᱟᱨᱦᱚᱸ ᱪᱟᱸᱫᱳ᱾ ᱟᱞᱮ ᱫᱚ ᱰᱮᱠᱪᱤ ᱵᱟᱝ ᱠᱚ ᱞᱟᱜᱟᱣᱟ᱾ ᱩᱱᱠᱩ ᱰᱮᱠᱪᱤ ᱵᱟᱝ ᱠᱚ ᱟᱹᱜᱩᱭᱮᱫ ᱠᱚᱣᱟ᱾ ᱚᱱᱟ ᱫᱚ ᱫᱟᱹᱞ ᱠᱟᱱᱟ ᱦᱟᱝ ᱜᱚ? ᱦᱮᱸ, ᱠᱤᱥᱟᱹ ᱫᱚ ᱩᱱᱠᱩ ᱟᱹᱠᱷᱨᱤᱧ ᱛᱮᱠᱚ ᱟᱹᱰᱤ ᱞᱟᱹᱴᱩ ᱞᱟᱹᱭᱟᱹᱧ ᱢᱮ᱾ ᱜᱟᱯᱟ ᱢᱟ ᱟᱨᱦᱚᱸ ᱟᱞᱮ ᱢᱟᱞᱮ ᱪᱟᱞᱟᱜᱼᱟ ᱢᱤᱫ ᱜᱷᱟᱹᱲᱤ ᱵᱟᱡᱟᱨ ᱥᱮᱫ᱾ ᱦᱮᱸ, ᱪᱟᱞᱟᱜ ᱯᱮ ᱟᱯᱮ ᱫᱚ ᱪᱟ ᱧᱩ ᱟᱹᱜᱩ ᱠᱟᱛᱮ᱾ ᱚᱱᱟ ᱫᱚ ᱢᱟᱰᱣᱟ ᱫᱟᱠᱟ ᱠᱟᱱᱟ ᱦᱟᱝ ᱜᱚ? ᱦᱮᱸ᱾ ᱢᱟᱰᱣᱟ ᱫᱟᱠᱟ ᱞᱟᱜᱟᱜᱼᱟ᱾ ᱠᱷᱟᱡ ᱫᱚ᱾ ᱱᱤᱭᱟᱹ ᱛᱮᱜᱮ ᱠᱚ ᱠᱩᱞᱟᱹᱜᱼᱟ ᱡᱟᱹᱱᱤᱡ᱾ ᱪᱮᱫ ᱛᱮᱫ ᱦᱚᱸ ᱵᱟᱝ ᱡᱚᱢ ᱡᱚᱠᱷᱟᱡ ᱢᱟ ᱟᱭᱢᱟ ᱦᱚᱲ ᱠᱚ ᱦᱤᱡᱩᱜ᱾ ᱟᱨ ᱫᱟᱜ ᱢᱟᱹᱰᱤ ᱥᱤᱵᱤᱞ ᱠᱟᱱ ᱵᱩᱜᱤ ᱛᱮ᱾ ᱦᱮᱸ᱾ ᱱᱟᱥᱛᱟ ᱫᱚ ᱪᱮᱫ? ᱟᱢ ᱫᱚ ᱥᱮᱛᱟᱜ ᱫᱚ ᱫᱟᱜ ᱢᱟᱹᱰᱤ ᱵᱩᱞᱩᱝ ᱨᱮ ᱞᱟᱜᱟᱣᱟᱜ ᱢᱮ ᱟᱨ ᱡᱚᱢ᱾ ᱵᱟᱞᱮ ᱴᱷᱤᱠ ᱵᱷᱤᱰᱤᱭᱳ, ᱴᱷᱤᱠ ᱵᱷᱤᱰᱤᱭᱳ, ᱢᱟᱰᱣᱟ ᱨᱮᱱᱟᱜ ᱵᱷᱤᱰᱤᱭᱳ ᱦᱚᱸ ᱟᱹᱣᱨᱤ, ᱢᱟᱰᱣᱟ ᱥᱟᱛ ᱠᱚ ᱱᱟᱦᱟᱜ ᱯᱩᱨᱟᱹ ᱫᱚ ᱤᱥᱠᱮ ᱵᱟᱫ᱾ ᱦᱮᱸ᱾ ᱢᱟᱨᱟᱝ ᱤᱫᱤ ᱪᱚᱰᱚᱨ ᱪᱚᱰᱚᱨ ᱤᱫᱤ ᱠᱮᱫᱟᱭ᱾ ᱦᱮᱸ, ᱟᱫᱚ ᱦᱚᱸᱜᱼᱚᱭ ᱱᱚᱣᱟ ᱠᱚᱨᱮ ᱤᱧ ᱢᱟᱧ ᱪᱮᱫ ᱟᱨ ᱦᱤᱞᱳᱜ ᱠᱟᱱᱟ ᱥᱮ ᱪᱮᱫ? ᱦᱮᱸ, ᱟᱫᱚ, ᱦᱮᱸ, ᱱᱤᱛᱚᱜ ᱟᱨ ᱮᱰᱤᱴ ᱦᱩᱭᱩᱜᱼᱟ ᱱᱚᱣᱟ ᱟᱨᱦᱚᱸ᱾ ᱮᱰᱤᱴ ᱦᱩᱭᱩᱜᱼᱟ, ᱟᱹᱭᱩᱵ ᱤᱧ ᱮᱰᱤᱴᱟ ᱟᱨ ᱟᱹᱭᱩᱵ ᱜᱤᱧ ᱰᱟᱞᱟᱣ ᱜᱚᱫ ᱠᱟᱜᱼᱟ᱾ ᱦᱮᱸ, ᱵᱟᱠᱷᱟᱡ ᱫᱚ᱾ ᱟᱫᱚ ᱱᱚᱰᱮ ᱵᱟᱝ ᱟᱯᱞᱳᱰᱚᱜᱼᱟ, ᱮᱱᱛᱮᱫ ᱱᱚᱣᱟ ᱵᱟᱠᱷᱨᱟ ᱟᱨᱦᱚᱸ ᱟᱯᱞᱳᱰ ᱞᱟᱹᱜᱤᱫ ᱡᱟᱦᱟᱸ ᱤᱧ ᱵᱟᱫᱮ ᱥᱟᱹᱣᱩᱞ ᱫᱷᱟᱨᱟ ᱤᱧ ᱠᱩᱞ ᱠᱟᱭ, ᱤᱭᱟᱹ ᱦᱟᱸᱫᱟ ᱵᱚᱲᱠᱷᱤᱭᱟᱹᱨᱤ ᱥᱮ᱾ ᱵᱩᱡᱷᱟᱹᱣ ᱱᱚᱰᱮ ᱵᱟᱝ ᱟᱯᱞᱳᱰᱚᱜ᱾ ᱟᱹᱰᱤ ᱥᱚᱢᱚᱭ ᱞᱟᱜᱟᱜᱼᱟ, ᱵᱟᱝ ᱟᱯᱞᱳᱰᱚᱜᱼᱟ᱾ ᱢᱟ ᱛᱮ ᱦᱚᱸ ᱵᱚᱲᱠᱷᱤᱭᱟᱹ᱾ ᱯᱩᱨᱟᱹ ᱩᱢᱩᱞ ᱱᱟ ᱱᱚᱜᱼᱚᱭ᱾ ᱟᱪᱪᱷᱟ, ᱠᱟᱹᱴᱤᱡ ᱜᱮᱭᱟ, ᱵᱟᱝ ᱧᱮᱞ ᱧᱟᱢᱚᱜ ᱠᱟᱱᱟ ᱯᱩᱨᱟᱹ ᱱᱚᱜᱼᱚᱭ᱾ ᱟᱞᱮ ᱢᱟᱰᱣᱟᱭ ᱫᱟᱠᱚ᱾ ᱟᱞᱮ ᱥᱮᱫ ᱫᱚ ᱵᱩᱨᱩ ᱫᱤᱥᱚᱢ ᱵᱟᱝ ᱠᱟᱱᱛᱮ ᱛᱟᱞᱮ ᱫᱟᱨᱮ ᱠᱚ ᱢᱮᱱᱟᱜ, ᱛᱟᱞᱮ ᱵᱟᱹᱜᱲᱟᱹ ᱛᱮ ᱢᱟᱰᱣᱟ᱾ ᱟᱨ ᱱᱚᱛᱮ ᱱᱟᱦᱟᱜ ᱱᱤᱢ ᱦᱟᱸᱜ ᱠᱚ ᱤᱭᱟᱹᱭᱟ᱾ ᱟᱨ ᱱᱚᱸᱰᱮ ᱫᱚ ᱡᱚᱲᱟ ᱛᱮ ᱦᱟᱸᱜ᱾ ᱨᱚᱦᱚᱲ ᱪᱟᱵᱟᱜᱼᱟ ᱦᱟᱝ? ᱮᱱᱦᱤᱞᱳᱜ ᱥᱮᱛᱟᱜ ᱨᱮ ᱟᱨ ᱵᱟᱠᱷᱟᱡ ᱫᱚ ᱜᱟᱯᱟ ᱟᱹᱭᱩᱵ ᱵᱮᱞᱟ᱾ ᱵᱟᱢ ᱞᱟᱜᱟᱣ᱾ ᱟᱨ ᱵᱚᱦᱚᱜ ᱠᱚ ᱨᱟᱯ ᱨᱟᱯᱟ ᱧᱮᱞᱚᱜ ᱠᱟᱱ ᱛᱤᱧᱟᱹ ᱤᱧᱟᱹᱜ ᱫᱚ᱾ ᱥᱩᱱᱩᱢ ᱵᱟᱹᱧ ᱚᱡᱚᱜ ᱠᱟᱫᱟ ᱛᱚ, ᱟᱨ ᱦᱮᱡ ᱨᱟᱯ ᱨᱟᱯᱟ ᱧᱮᱞᱚᱜ ᱠᱟᱱᱟ᱾ ᱦᱮᱡ ᱠᱟᱛᱮ ᱦᱮᱡ ᱱᱟᱞᱮ ᱟᱨ ᱛᱮᱦᱮᱧ ᱫᱚ ᱯᱩᱨᱟᱹ ᱢᱟᱰᱣᱟ ᱦᱩᱭᱩᱜ ᱠᱟᱱᱟ ᱛᱮᱦᱮᱧ ᱫᱚ᱾ ᱞᱟᱜᱟᱣ ᱯᱮ, ᱞᱟᱜᱟᱣ ᱯᱮ᱾ ᱛᱚᱞ ᱯᱮ ᱚᱱᱟ ᱵᱟᱵᱮᱨ ᱛᱮ᱾ ᱥᱟᱠᱟᱢ᱾ ᱵᱟᱠᱷᱟᱡ ᱫᱚ᱾ ᱵᱮᱠᱟᱨ ᱧᱩᱨᱦᱟᱹ ᱪᱟᱵᱟᱜᱼᱟ ᱡᱮ᱾ ᱠᱚ ᱵᱮᱱᱟᱣ ᱠᱮᱫᱮᱭᱟ ᱪᱚᱴ ᱨᱮ᱾ ᱚᱱᱟ ᱛᱮᱜᱮ ᱯᱤᱱ ᱠᱚ ᱠᱚᱭ ᱠᱤᱫᱤᱧᱟ ᱢᱤᱫᱴᱟᱝ᱾ ᱟᱨ ᱱᱚᱣᱟ ᱫᱚ ᱱᱟᱦᱟᱜ ᱵᱚᱞᱮ ᱦᱚᱸ, ᱚᱱᱟ ᱤᱭᱟᱹ ᱥᱠᱩᱴᱤ᱾ ᱛᱚ ᱡᱩᱛᱟᱹᱱᱟᱜ ᱮᱢ ᱩᱰᱩᱝ ᱠᱮᱫᱟ ᱵᱚᱲᱚ ᱫᱤ? ᱡᱩᱛᱟᱹᱱᱟᱜ ᱮᱢ ᱩᱰᱩᱝ ᱠᱮᱫᱟ ᱱᱚᱣᱟ ᱫᱚ? ᱪᱮᱫ ᱨᱮᱱᱟᱜ ᱠᱟᱱᱟ? ᱨᱟᱡᱤᱭᱟ? ᱦᱳᱭ, ᱮᱠᱴᱤᱵᱟ ᱠᱟᱱᱟ᱾ ᱦᱮᱸ, ᱧᱩᱛ ᱜᱮ ᱧᱮᱞ ᱮᱱᱟ᱾ ᱱᱤᱭᱟᱹ ᱫᱚ ᱱᱚᱜᱼᱚᱭ ᱱᱤᱢ ᱰᱟᱹᱨ ᱠᱚ ᱞᱟᱜᱟᱣ ᱠᱮᱫᱟ ᱱᱚᱣᱟ ᱠᱷᱩᱱᱴᱤ ᱠᱷᱩᱱᱴᱤ ᱨᱮ᱾ ᱱᱚᱜᱼᱚᱭ ᱱᱚᱰᱮ ᱢᱤᱫᱴᱟᱝ᱾ ᱧᱩᱛ ᱜᱮᱠᱚ ᱟᱹᱭᱠᱟᱹᱣ ᱠᱮᱫᱟ ᱥᱤᱢ᱾ ᱟᱹᱰᱤ ᱧᱩᱛ ᱟᱹᱭᱠᱟᱹᱣ ᱮᱱᱟ᱾ ᱱᱚᱰᱮ ᱫᱚ ᱱᱟᱦᱟᱜ ᱞᱟᱛᱟᱨ ᱫᱚ ᱦᱟᱸᱜ ᱠᱩᱨᱩᱥ ᱵᱤᱫᱚᱜᱼᱟ ᱛᱚ, ᱚᱱᱟᱛᱮ᱾ ᱦᱮᱸ᱾ ᱤᱱᱟᱹᱜ ᱱᱚᱣᱟ ᱠᱚ ᱞᱟᱜᱟᱣ ᱠᱮᱫ ᱠᱷᱟᱱ ᱟᱹᱰᱤ ᱥᱟᱡᱟᱣ ᱧᱮᱞ ᱮᱱᱟ ᱵᱟᱝ? ᱦᱮᱸ᱾ ᱦᱮᱸ, ᱱᱤᱛᱚᱜ ᱟᱹᱰᱤ ᱢᱚᱡᱽ ᱧᱮᱞ ᱮᱱᱟ᱾ ᱦᱮᱸ, ᱢᱟᱰᱣᱟ᱾ ᱤᱭᱟᱹ ᱠᱚ ᱞᱟᱜᱟᱣ ᱠᱮᱫᱟ᱾ ᱠᱟᱹᱴᱤᱡ᱾ ᱦᱮᱸ᱾ ᱢᱟᱰᱣᱟ ᱥᱟᱹᱛ ᱦᱩᱭᱱᱟ᱾ ᱟᱨ ᱥᱚᱥᱮ ᱠᱚ ᱵᱟᱹᱞᱴᱤ᱾ ᱱᱤᱛᱚᱜ ᱢᱟᱰᱣᱟ ᱥᱟᱹᱛ ᱠᱮᱫᱟ ᱠᱚ ᱜᱟᱛᱮ ᱠᱚ᱾ ᱟᱨ ᱱᱤᱛᱚᱜ ᱫᱚ ᱱᱟᱦᱟᱜ ᱫᱟᱠᱟ ᱠᱚ ᱡᱚᱢᱟ᱾ ᱟᱨ ᱯᱩᱨᱟᱹ ᱧᱩᱦᱩᱢ ᱪᱟᱵᱟᱭᱮᱱᱟ ᱱᱚᱜᱼᱚᱭ᱾ ᱫᱟᱠᱟ ᱩᱛᱩᱭᱮᱫ ᱠᱟᱱᱟ᱾ ᱟᱨ ᱱᱩᱭ ᱛᱟᱞᱮ ᱵᱟᱯᱞᱟ ᱠᱩᱲᱤ᱾ ᱛᱚ ᱱᱩᱭᱴᱟᱜ ᱵᱟᱯᱞᱟ ᱦᱩᱭᱩᱜ ᱠᱟᱱ ᱛᱟᱞᱮᱭᱟ ᱛᱟᱞᱟ ᱢᱚᱪᱷᱤᱭᱟᱜ᱾ ᱦᱮᱸ ᱵᱤᱴᱤ, ᱵᱤᱴᱤ ᱫᱚᱭ ᱨᱟᱜ ᱫᱟ ᱵᱚᱞᱮ᱾ ᱵᱤᱴᱤ ᱫᱚᱭ ᱨᱟᱜ ᱫᱟ, ᱤᱧ ᱴᱷᱮᱡ ᱦᱤᱡᱩᱜᱼᱟ ᱛᱟᱞᱟ ᱢᱚᱪᱷᱤ᱾ ᱟᱨ ᱱᱤᱛᱚᱜ ᱫᱚ ᱢᱟᱸᱰᱣᱟ ᱠᱮᱫ ᱠᱷᱟᱡ ᱠᱚ ᱟᱹᱰᱤ ᱥᱟᱡᱟᱣ ᱧᱮᱞ ᱮᱱᱟ᱾ ᱛᱮᱦᱮᱧ ᱞᱮ ᱢᱟᱸᱰᱣᱟ ᱠᱮᱫᱟ ᱟᱨ ᱜᱟᱯᱟ ᱢᱮᱭᱟᱝ ᱫᱚ ᱱᱟᱦᱟᱜ ᱵᱟᱯᱞᱟ ᱵᱟᱹᱨᱭᱟᱹᱛ ᱠᱚᱠᱚ ᱦᱤᱡᱩᱜᱼᱟ᱾ ᱟᱨ ᱟᱹᱰᱤ ᱢᱚᱡᱽ ᱛᱮ ᱟᱹᱭᱠᱟᱹᱜ ᱠᱟᱱᱟ᱾ ᱦᱮᱸ, ᱛᱚᱞ ᱴᱷᱤᱠ ᱢᱮ ᱢᱟ᱾ बिट्टी को भेज देते हैं, ठीक है? ᱛᱷᱚᱲᱟ ᱜᱟᱱ ᱰᱷᱮᱨ ᱠᱚ ᱪᱟᱵᱟᱭᱮᱱᱟ᱾ ᱚᱠᱚᱭ ᱡᱤ ᱚᱠᱟᱭ ᱛᱟᱯᱮᱭᱟ? ᱱᱤᱢ ᱰᱟᱹᱨ ᱠᱚ ᱟᱹᱜᱩᱭ ᱯᱮ ᱛᱷᱚᱲᱟ ᱜᱟᱱ ᱛᱚ᱾ ᱵᱟᱝ, ᱛᱷᱚᱲᱟ ᱜᱟᱱ ᱟᱹᱜᱩᱭ ᱯᱮ᱾ ᱛᱷᱚᱲᱟ ᱜᱟᱱ ᱟᱹᱜᱩᱭ ᱯᱮ ᱛᱚ, ᱛᱷᱚᱲᱟ ᱜᱟᱱ᱾ ᱮᱠᱫᱚᱢ ᱫᱩ, ᱪᱟᱞᱟᱜ ᱯᱮ, ᱡᱷᱩᱠᱟᱹᱞ ᱡᱷᱩᱠᱟᱹᱞ ᱠᱚᱨᱮ ᱛᱷᱚᱲᱟ ᱜᱟᱱ᱾ ᱟᱨ ᱦᱩᱭᱱᱟ, ᱱᱤᱛᱚᱜ ᱫᱟᱠᱟ ᱡᱚᱢ ᱦᱩᱭᱩᱜᱼᱟ᱾ ᱮᱠᱫᱚᱢ᱾